ᱱᱩᱠᱩ ᱵᱟᱠᱚ ᱰᱤᱥᱟᱭᱤᱰ ᱫᱟᱲᱮᱭᱟᱜ ᱠᱟᱱᱟ ᱠᱚ, ᱢᱤᱫᱴᱤᱡ ᱨᱮᱞ ᱜᱟᱹᱰᱤ ᱵᱮᱱᱟᱣ᱾ ᱦᱮᱞᱳ, ᱥᱟᱱᱟᱢ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫ ᱡᱮᱠᱷᱟ᱾ ᱟᱨ ᱢᱟᱲᱟᱝ ᱵᱞᱚᱜ ᱨᱮᱜᱮ ᱧᱮᱞ ᱟᱠᱟᱫ ᱯᱮ, ᱥᱮᱛᱟᱜ ᱥᱮᱛᱟᱜ ᱥᱮᱱ ᱞᱮᱱ ᱛᱟᱦᱮᱱᱟᱞᱮ ᱰᱩᱝᱨᱤ ᱫᱟᱬᱟᱱ᱾ ᱱᱤᱛᱚᱜ ᱦᱮᱡ ᱠᱟᱛᱮ ᱯᱟᱞᱟᱴ ᱵᱟᱲᱟ ᱠᱟᱛᱮ ᱱᱤᱛᱚᱜ ᱫᱚ ᱥᱮᱱᱚᱜ ᱠᱟᱱᱟᱞᱮ ᱱᱟ ᱜᱟᱰᱟ ᱥᱮᱱ ᱛᱩᱯᱩ᱾ ᱛᱚ ᱚᱱᱟ ᱦᱚᱸ ᱫᱮᱠᱷᱟᱭ ᱯᱮ ᱞᱤᱧ ᱱᱟ᱾ ᱚᱱᱟ ᱞᱟᱦᱟᱨᱮ ᱛᱮᱦᱮᱧ ᱥᱯᱮᱥᱟᱞ ᱢᱮᱱᱩ ᱦᱩᱭᱩᱜ ᱠᱟᱱᱟ, ᱚᱱᱟ ᱦᱚᱸ ᱵᱟᱨᱭᱟ ᱢᱟᱢᱟ ᱛᱟᱹᱠᱤᱱ ᱛᱮᱭᱟᱨᱮᱫᱼᱟ ᱠᱤᱱ, ᱢᱟᱨᱟᱝ ᱢᱟᱢᱟ ᱟᱨ ᱦᱩᱰᱤᱧ ᱢᱟᱢᱟ᱾ ᱛᱚ ᱪᱮᱫ ᱢᱮᱱᱩ ᱦᱩᱭᱩᱜ ᱠᱟᱱᱟ ᱚᱱᱟᱜᱮ ᱫᱮᱠᱷᱟᱭ ᱯᱮ ᱤᱧ᱾ ᱛᱚ ᱪᱚᱞᱚ᱾ ᱯᱤᱴᱷᱟᱹ ᱦᱩᱭᱩᱜ ᱠᱟᱱᱟ, ᱥᱯᱮᱥᱟᱞ ᱯᱤᱴᱷᱟᱹ, ᱡᱤᱞ ᱯᱤᱴᱷᱟᱹ, ᱟᱵᱚ ᱥᱟᱱᱛᱟᱲᱟᱜ ᱴᱨᱟᱰᱤᱥᱚᱱᱟᱞ ᱡᱚᱢᱟᱜ᱾ ᱪᱚᱸᱫᱟ ᱪᱟᱵᱟ? ᱦᱮᱸ, ᱮᱠᱫᱚᱢ ᱠᱚᱢᱯᱞᱤᱴ᱾ ᱱᱤᱛᱚᱜ ᱫᱚ ᱪᱟᱠᱷᱱᱟ ᱛᱮᱭᱟᱨ ᱦᱩᱭᱩᱜ ᱠᱟᱱᱟ᱾ ᱪᱟᱠᱷᱱᱟ ᱛᱮᱭᱟᱨᱚᱜ ᱠᱟᱱᱟ᱾ ᱛᱚ ᱱᱚᱰᱮ ᱪᱟᱠᱷᱱᱟ ᱛᱮᱭᱟᱨ ᱦᱩᱭᱩᱜ ᱠᱟᱱᱟ, ᱱᱚᱰᱮ ᱡᱤᱞ ᱩᱛᱩ ᱡᱷᱚᱛᱚ ᱨᱮᱰᱤ᱾ ᱢᱟᱢᱟ ᱦᱮᱰ ᱥᱮᱯ ᱠᱟᱱᱟ ᱟᱨ ᱢᱟᱢᱟ ᱟᱱᱰᱟᱨ ᱨᱮ ᱱᱩᱠᱤᱱ ᱵᱟᱨ ᱦᱚᱲ᱾ ᱟᱹᱜᱩᱭ ᱢᱮ ᱥᱟᱠᱟᱢ᱾ ᱦᱟᱸᱰᱮ ᱫᱚ ᱦᱮᱰ ᱥᱮᱯ ᱢᱮᱱᱟᱭᱟ, ᱦᱮᱸ᱾ ᱱᱚᱰᱮ ᱫᱚ ᱟᱹᱞᱤᱧ ᱫᱚ ᱦᱮᱞᱯᱟᱨ ᱱᱟᱜ᱾ ᱦᱳᱭ, ᱢᱟᱨᱟᱝ ᱢᱟᱢᱚ ᱫᱚ ᱦᱮᱰ ᱥᱮᱯ ᱟᱨ ᱦᱩᱰᱤᱧ ᱢᱟᱢᱚ ᱟᱨ ᱢᱟᱢᱤ ᱫᱚ ᱦᱩᱭᱩᱜ ᱠᱟᱱᱟ ᱦᱮᱞᱯᱟᱨ᱾ ᱦᱳᱭ, ᱦᱮᱞᱯᱟᱨ᱾ ᱱᱩᱠᱤᱱ ᱫᱚ ᱢᱟᱨᱟᱭᱚ ᱠᱟᱱᱟ ᱠᱤᱱ, ᱢᱟᱨᱟᱭᱚ ᱫᱚ ᱱᱚᱰᱮ ᱪᱷᱩᱴᱟᱹᱣ ᱠᱟᱱᱟᱭ᱾ ᱱᱚᱰᱮ ᱵᱮᱱᱟᱣ ᱦᱩᱭᱩᱜ ᱠᱟᱱᱟ ᱯᱤᱴᱷᱟᱹ, ᱟᱨ ᱱᱩᱠᱤᱱ ᱫᱚ ᱵᱩᱰᱷᱤ, ᱵᱩᱰᱷᱤ ᱫᱚ ᱱᱚᱰᱮ ᱫᱟᱠᱟ ᱪᱷᱟᱹᱱᱤᱜᱼᱟᱭ᱾ ᱫᱟᱠᱟᱧ ᱪᱷᱟᱹᱱᱤᱭᱮᱜᱼᱟ, ᱞᱚᱜᱚᱱ ᱥᱮᱴᱮᱨᱚᱜ ᱢᱮ᱾ ᱦᱳᱭ, ᱧᱩᱛ ᱜᱮ ᱧᱮᱞᱚᱜ ᱠᱟᱱᱟ᱾ ᱱᱚᱣᱟ ᱢᱤᱫᱴᱟᱝ ᱫᱟᱠᱟ ᱚᱲᱟᱜ ᱠᱟᱱᱟ, ᱱᱚᱣᱟ ᱫᱚ ᱢᱟᱨᱮᱭᱟᱜ ᱫᱟᱠᱟ ᱚᱲᱟᱜ ᱠᱟᱱᱟ᱾ ᱪᱩᱞᱦᱟᱹ ᱠᱚ ᱢᱮᱱᱟᱜᱼᱟ ᱱᱚᱰᱮ ᱱᱟ᱾ ᱦᱳᱭ᱾ ᱟᱨ ᱱᱚᱰᱮ ᱱᱩᱠᱩ ᱜᱤᱫᱽᱨᱟᱹ ᱫᱚ ᱠᱷᱮᱞ ᱵᱟᱲᱟᱭᱮᱫᱼᱟ ᱠᱚ᱾ ᱚ, ᱱᱩᱭ ᱫᱚ ᱞᱟᱸᱜᱟ ᱠᱟᱱᱟᱭ, ᱢᱟᱥᱟᱡᱽ ᱪᱟᱹᱞᱩ ᱠᱟᱱᱟ᱾ ᱟᱥᱛᱮ ᱟᱥᱛᱮ, ᱚᱱᱠᱟ ᱫᱚ ᱟᱞᱚᱢ ᱨᱟᱜᱟ᱾ ᱡᱚᱛᱚ ᱦᱚᱲ ᱛᱮᱠᱚ ᱢᱟᱹᱞᱤᱥ ᱤᱧ ᱠᱟᱱᱟ᱾ ᱱᱩᱭᱟᱜ ᱧᱩᱛᱩᱢ ᱪᱮᱫ? ᱵᱟᱝᱟ, ᱥᱚᱱᱚᱛ ᱵᱟᱹᱵᱩ ᱪᱮᱫ ᱮᱢ ᱠᱟᱫᱮᱭᱟ? ᱜᱩᱨᱩ ᱜᱚᱢᱠᱮ᱾ ᱱᱩᱭ ᱫᱚ ᱜᱩᱨᱩ ᱜᱚᱢᱠᱮ ᱠᱟᱱ ᱛᱟᱵᱚᱱᱟᱭ᱾ ᱥᱮᱛᱟᱜ ᱠᱷᱚᱱ ᱛᱷᱤᱨ ᱜᱮ ᱵᱟᱹᱪᱩᱭᱟ, ᱪᱮᱫ ᱠᱚᱪᱚ ᱞᱟᱹᱭ ᱤᱫᱤᱭᱮᱫ ᱜᱮᱭᱟᱭ᱾ ᱥᱤᱢᱲᱤᱯᱟᱲ ᱜᱩᱨᱩ ᱜᱚᱢᱠᱮ᱾ ᱦᱮᱸ᱾ ᱯᱷᱟᱭᱱᱟᱞᱤ ᱦᱮᱡ ᱥᱮᱴᱮᱨ ᱦᱩᱭ ᱠᱟᱱᱟ ᱡᱤᱞ ᱯᱤᱴᱷᱟᱹ᱾ ᱞᱚᱞᱚ ᱜᱮ ᱫᱚ᱾ ᱟᱢ ᱜᱮ ᱱᱤᱛᱚᱜ ᱡᱷᱚᱛᱚ ᱦᱚᱲ ᱦᱟᱹᱴᱤᱧ ᱠᱚᱣᱟᱢ᱾ ᱦᱟᱹᱴᱤᱧ ᱠᱚᱣᱟᱢ᱾ ᱛᱟᱦᱞᱮ? ᱦᱟᱹᱴᱤᱧ ᱠᱚᱢᱮ᱾ ᱦᱟᱹᱴᱤᱧ ᱟᱠᱚ᱾ ᱵᱟ, ᱤᱧ ᱢᱮᱛᱟᱹᱧ ᱢᱮ᱾ ᱞᱟᱹᱭ ᱢᱮ᱾ ᱦᱟᱹᱴᱤᱧ ᱠᱚᱣᱟᱢ ᱫᱚ ᱵᱟᱝ, ᱦᱟᱹᱴᱤᱧ ᱟᱠᱚ ᱢᱮ᱾ ᱟᱪᱪᱷᱟ᱾ ᱟᱢ ᱫᱚ ᱚᱱᱠᱟ ᱞᱟᱹᱭ ᱢᱮ, ᱵᱟᱨ ᱦᱚᱲ ᱦᱟᱱᱛᱮ ᱪᱟᱞᱟᱜ ᱵᱤᱱ, ᱟᱨ ᱵᱟᱨ ᱦᱚᱲ ᱪᱟᱞᱟᱜ ᱠᱤᱱ, ᱚᱱᱠᱟ ᱞᱟᱹᱭ ᱢᱮ᱾ ᱩᱱᱤ ᱫᱚ ᱩᱱᱤ ᱞᱟᱹᱭᱟ, "ᱡᱚᱢ ᱞᱮ ᱮᱱᱟᱝ ᱞᱮ᱾" ᱛᱚᱠᱷᱚᱱ ᱞᱟᱹᱭᱟᱭ, ᱫᱚᱦᱚ ᱠᱟᱭ ᱢᱮ᱾ ᱢᱳᱵᱟᱭᱤᱞ ᱫᱚᱦᱚ ᱠᱟᱭ ᱢᱮ᱾ ᱩᱱᱤ ᱞᱟᱹᱭᱟ, ᱥᱟᱠᱟᱢ ᱨᱮᱱᱟᱜ ᱪᱮᱛᱟᱱ ᱥᱟᱠᱟᱢ᱾ ᱚ, ᱛᱚᱠᱷᱚᱱ ᱫᱚ ᱞᱟᱹᱭ ᱛᱟᱦᱮᱸ ᱢᱟᱠᱷᱟᱣ ᱠᱚ᱾ ᱞᱚᱞᱚ ᱫᱚ ᱱᱤᱱᱟᱹ, ᱱᱤᱱᱟᱹ᱾ ᱞᱚᱞᱚ ᱞᱚᱞᱚ ᱜᱮ ᱵᱷᱟᱞᱚ᱾ ᱰᱷᱮᱨ ᱜᱮ ᱞᱚᱞᱚ᱾ ᱫᱮ, ᱯᱞᱮᱴ ᱫᱮ, ᱟᱯᱮᱭᱟᱜ ᱯᱞᱮᱴ ᱠᱚ ᱫᱮ᱾ ᱱᱤᱛᱚᱜ ᱤᱧᱟᱹᱜ ᱵᱟᱠᱚ ᱢᱮᱱ ᱫᱟᱲᱮᱭᱟᱜᱼᱟ, ᱪᱤᱠᱟᱹᱛᱤᱧ ᱥᱮᱞᱮᱫ ᱠᱟᱱ ᱛᱟᱦᱮᱸᱫ᱾ ᱱᱤᱛᱚᱜ ᱵᱟᱨᱛᱷᱰᱮ ᱦᱩᱭᱩᱜ ᱠᱟᱱᱟ᱾ ᱮᱭ, ᱦᱮᱯᱤ ᱵᱟᱨᱛᱷᱰᱮ ᱢᱮᱱᱛᱮ᱾ ᱳᱭ, ᱦᱮᱯᱤ ᱵᱟᱨᱛᱷᱰᱮ᱾ ᱪᱟᱨ, ᱯᱟᱸᱪ, ᱪᱷᱚ, ᱥᱟᱛ, ᱟᱴ, ᱱᱚᱭ, 10, 11, 12᱾ ᱢᱟᱢᱟ ᱵᱩᱫᱽᱫᱷᱤ ᱡᱟᱱᱮ, ᱢᱟᱱᱮ ᱦᱤᱥᱟᱹᱵ ᱦᱤᱥᱟᱹᱵ ᱡᱚᱛᱚ ᱥᱚᱢᱟᱱ ᱥᱚᱢᱟᱱ ᱮᱢ ᱠᱟᱜ ᱠᱤ? ᱟᱢ ᱫᱚ ᱚᱱᱟ ᱴᱟᱭᱤᱢ ᱨᱮ ᱟᱢ ᱜᱮᱛᱚ ᱦᱟᱹᱴᱤᱧ ᱮᱫ ᱛᱟᱦᱮᱸᱫ᱾ ᱚᱱᱟᱜᱮ ᱢᱟᱢᱟ ᱛᱟᱠᱚ ᱴᱷᱮᱱ ᱧᱮᱞ ᱧᱮᱞ ᱛᱮᱫᱚ ᱪᱮᱫ ᱦᱩᱭᱩᱜᱼᱟ ᱥᱮ? ᱟᱨᱮ ᱩᱱᱠᱩ ᱚᱠᱟᱨᱮ ᱥᱮᱴᱮᱨ ᱠᱟᱱᱟ ᱠᱚ ᱵᱟᱝᱠᱷᱟᱱ ᱟᱫᱚ᱾ ᱟᱨᱮ ᱩᱱᱤ ᱵᱚᱥ ᱨᱮ ᱫᱮᱡ ᱟᱠᱟᱱᱟ᱾ ᱮ ᱢᱟᱹᱭ, ᱨᱤᱭᱮᱠᱥᱚᱱ ᱮᱢ ᱢᱮ, ᱪᱮᱠᱟ ᱦᱩᱭ ᱠᱟᱱᱟ ᱠᱟᱹᱴᱤᱡ ᱞᱟᱹᱭ ᱢᱮᱥᱮ᱾ ᱤᱭᱟᱹ ᱜᱮ, ᱡᱚᱢ ᱦᱚᱪᱚᱧ ᱢᱮ ᱢᱟᱲᱟᱝ ᱟᱫᱚ᱾ ᱟᱨ ᱡᱚᱢ ᱠᱟᱛᱮ ᱞᱟᱹᱭ ᱢᱮ᱾ ᱞᱟᱹᱭ ᱢᱮ ᱟᱢ ᱠᱟᱹᱴᱤᱡ ᱪᱮᱠᱟ ᱵᱮᱱᱟᱣ ᱠᱟᱜ ᱢᱟᱢᱟ᱾ ᱠᱚᱭᱚᱜ ᱢᱮ ᱨᱮ ᱵᱟᱝ᱾ ᱟᱢ ᱞᱟᱹᱭ ᱢᱮᱥᱮ ᱵᱟᱹᱵᱩ᱾ ᱦᱮᱸ? ᱪᱮᱠᱟ ᱦᱩᱭ ᱠᱟᱱᱟ ᱞᱟᱹᱭ ᱢᱮ ᱡᱚᱢ ᱠᱟᱛᱮ᱾ ᱵᱟᱭ ᱡᱚᱢ ᱠᱟᱜ᱾ ᱞᱚᱞᱚ ᱜᱮᱭᱟ᱾ ᱟᱨ ᱯᱷᱟᱱᱴᱟᱥᱴᱤᱠ᱾ ᱡᱷᱚᱛᱚ ᱦᱚᱲ ᱢᱤᱫ ᱯᱤᱥ ᱢᱤᱫ ᱯᱤᱥ ᱠᱟᱛᱮ ᱦᱟᱛᱟᱣ, ᱤᱧ ᱞᱟᱹᱜᱤᱫ ᱢᱤᱫᱴᱟᱝ ᱥᱟᱨᱮᱡ᱾ ᱵᱟᱝ, ᱱᱚᱣᱟ ᱫᱚ ᱟᱹᱰᱤ ᱪᱮᱦᱨᱟ ᱵᱩᱡᱷᱟᱹᱜ ᱠᱟᱱᱟ᱾ ᱵᱮᱥ ᱵᱩᱡᱷᱟᱹᱜ ᱠᱟᱱᱟ, ᱦᱮᱸ? ᱮᱠᱫᱚᱢ ᱫᱮᱥᱤ ᱠᱟᱴ, ᱱᱚᱣᱟ ᱫᱚ ᱥᱟᱱᱛᱟᱲᱟᱜ ᱯᱷᱮᱵᱟᱨᱮᱴ ᱡᱤᱞ ᱯᱤᱴᱷᱟᱹ᱾ ᱱᱚᱰᱮ ᱤᱧᱟᱹᱜ ᱦᱚᱸ᱾ ᱛᱚ, ᱱᱩᱠᱩ ᱜᱤᱫᱽᱨᱟᱹ ᱠᱚ ᱟᱹᱰᱤ ᱜᱟᱱ ᱠᱚ ᱠᱩᱥᱤᱭᱟᱜ ᱠᱟᱱᱟ᱾ ᱟᱹᱞᱤᱧ ᱱᱤᱨᱚᱱ ᱵᱟᱹᱵᱩ ᱛᱟᱹᱠᱤᱱ, ᱱᱤᱨᱚᱱ ᱵᱟᱹᱵᱩᱣᱟᱜ ᱱᱚᱣᱟ ᱟᱨᱠᱤ ᱥᱮᱛᱟᱜ ᱨᱮᱱᱟᱜ ᱨᱮᱥᱤᱯᱤ ᱛᱟᱦᱮᱸ ᱠᱟᱱ ᱛᱟᱭᱟ, ᱡᱮ ᱵᱟᱹᱵᱩ ᱛᱟᱠᱚ ᱞᱟᱝ ᱡᱚᱢ ᱦᱚᱪᱚ ᱠᱚᱣᱟ, ᱟᱫᱚ ᱚᱱᱟ ᱯᱤᱴᱷᱟᱹ ᱞᱤᱧ ᱵᱮᱱᱟᱣ ᱠᱮᱜᱼᱟ᱾ ᱠᱷᱩᱵ ᱠᱚ ᱠᱩᱥᱤᱭᱟᱜ ᱠᱟᱱᱟ ᱜᱤᱫᱽᱨᱟᱹ, ᱟᱹᱰᱤ ᱜᱟᱱ ᱥᱤᱵᱤᱞᱮᱫ ᱠᱚᱣᱟ᱾ ᱴᱷᱤᱠ ᱜᱮᱭᱟ, ᱟᱵᱟᱨ ᱜᱤᱫᱽᱨᱟᱹ ᱠᱩᱞᱤ ᱠᱚᱵᱤᱱ᱾ ᱳᱠᱮ ᱛᱚ? ᱫᱟᱫᱩ᱾ ᱟᱯᱮ ᱡᱚᱢ ᱯᱮ ᱥᱮ᱾ ᱡᱚᱢ᱾ ᱟᱯᱮ ᱡᱚᱢ ᱯᱮ ᱥᱮ᱾ ᱦᱮᱸ, ᱡᱚᱢ ᱢᱮ, ᱪᱟᱠᱷᱟᱭ ᱢᱮ, ᱪᱮᱠᱟ ᱵᱩᱡᱷᱟᱹᱜ ᱠᱟᱱᱟ? ᱦᱳᱭ᱾ ᱤᱧ ᱦᱚᱸ ᱟᱢ ᱯᱷᱳᱴᱳ ᱢᱮᱥᱟᱭᱤᱧᱟ᱾ ᱦᱳᱭ, ᱦᱳᱭ᱾ ᱱᱩᱭ ᱦᱟᱲᱟᱢ ᱦᱚᱸ ᱟᱞᱮ ᱥᱟᱝ ᱮ ᱡᱚᱢ ᱟᱠᱟᱫ ᱜᱮᱭᱟᱭ᱾ ᱵᱟᱝ? ᱪᱮᱫ, ᱪᱮᱫ? ᱯᱤᱴᱷᱟᱹ ᱠᱚ ᱡᱚᱢ ᱵᱟᱲᱟ ᱠᱟᱛᱮ ᱱᱤᱛᱚᱜ ᱥᱮᱱ ᱦᱩᱭᱩᱜ ᱠᱟᱱᱟ ᱛᱩᱯᱩᱱ ᱜᱷᱟᱴ ᱥᱮᱱ, ᱜᱟᱰᱟ ᱥᱮᱱ ᱟᱨᱠᱤ᱾ ᱟᱨ ᱱᱩᱠᱤᱱᱟᱜ ᱠᱟᱱᱰᱚ ᱧᱮᱞ ᱛᱟᱵᱚᱱ ᱯᱮ, ᱢᱟᱱᱮ ᱪᱮᱫ ᱠᱚ ᱪᱮᱫ ᱦᱚᱪᱚᱭ ᱠᱟᱱᱟ ᱢᱤᱧ ᱡᱟᱶᱟᱭ ᱫᱚ᱾ ᱯᱟᱲᱚ ᱜᱮ ᱠᱟᱱᱟ᱾ ᱟᱢ ᱫᱚ ᱟᱫᱚ ᱤᱨᱤᱞ ᱠᱚᱲᱟ ᱠᱟᱱ ᱛᱤᱧᱟ᱾ ᱱᱚᱣᱟ ᱢᱟ ᱜᱟᱱᱚᱜ ᱜᱮᱭᱟ᱾ ᱟᱪᱪᱷᱟ, ᱴᱮᱥᱴᱤ ᱵᱩᱡᱷᱟᱹᱜ ᱠᱟᱱᱟ ᱥᱮ? ᱚ ᱵᱟᱵᱟ, ᱡᱚᱢ ᱢᱮᱥᱮ ᱢᱤᱫᱴᱤᱡ᱾ ᱟᱢ ᱠᱟᱹᱴᱤᱡ ᱱᱮ᱾ ᱱᱮ᱾ ᱫᱮ, ᱪᱟᱠᱷᱟ ᱞᱟᱹᱜᱤᱫ ᱥᱮ ᱫᱮᱠᱷᱤ᱾ ᱪᱷᱤ᱾ ᱪᱷᱤ, ᱛᱚᱜᱚᱡ ᱢᱮ, ᱚᱱᱟ ᱠᱷᱚᱱ ᱥᱤᱵᱤᱞ ᱚᱰᱚᱠᱚᱜᱼᱟ᱾ ᱦᱮᱸ, ᱛᱚ ᱩᱱᱠᱩᱣᱟᱜ ᱪᱚᱠᱨᱚ ᱧᱩᱨ ᱠᱟᱛᱮ ᱤᱧ ᱦᱚᱸ ᱢᱤᱫᱴᱟᱝ ᱡᱚᱢᱮᱜ ᱤᱧ᱾ ᱟᱨ ᱤᱧ ᱦᱚᱸ ᱯᱷᱟᱥᱴ ᱴᱟᱭᱤᱢ ᱞᱟᱹᱭ ᱞᱮᱠᱷᱟᱱ ᱚᱱᱠᱟ ᱦᱩᱰᱤᱧ ᱵᱮᱞᱟ ᱨᱮ ᱢᱤᱫ ᱡᱟᱭᱜᱟ ᱵᱟᱨ ᱡᱟᱭᱜᱟ ᱪᱟᱠᱷᱟ ᱠᱟᱹᱧ᱾ ᱢᱟᱱᱮ ᱤᱱᱟᱹᱝ ᱩᱲᱟᱹᱜ ᱜᱮᱭᱟ ᱠᱚ ᱵᱟ? ᱢᱟᱱᱮ ᱱᱚᱜᱼᱚᱭ ᱱᱤᱛᱚᱜ ᱜᱮ ᱟᱹᱰᱤ ᱥᱩᱨ ᱨᱮ ᱧᱮᱞ ᱧᱟᱢ ᱠᱮᱜᱼᱟ ᱞᱮ ᱦᱟᱣ ᱛᱩᱠᱟᱹ, ᱚᱱᱟᱜᱮ ᱫᱮᱠᱷᱟᱣ ᱟᱯᱮᱭᱟᱞᱤᱧ᱾ ᱱᱚᱜᱼᱚᱭ ᱧᱮᱞ ᱛᱟᱵᱚᱱ ᱯᱮ ᱯᱩᱨᱟᱹ᱾ ᱚᱱᱟ ᱦᱤᱞᱟᱹ, ᱦᱤᱞᱟᱹᱭ ᱢᱮ, ᱦᱤᱞᱟᱹᱭ ᱢᱮ᱾ ᱵᱟ, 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 ᱚᱠᱟᱨᱮ ᱚᱴᱟᱝ? ᱩᱰᱟᱹᱜ ᱜᱮᱭᱟ ᱠᱚ, ᱩᱱᱠᱩ ᱯᱩᱨᱟᱹ ᱨᱮᱰᱤ ᱢᱮᱱᱟᱜ ᱠᱚᱣᱟ᱾ ᱮ, ᱦᱟᱯᱮ᱾ ᱠᱟᱹᱴᱤᱡ ᱪᱩᱞᱩᱝ, ᱠᱟᱹᱴᱤᱡ ᱪᱩᱞᱩᱝ᱾ ᱟᱨ ᱦᱮᱸ, ᱟᱨ ᱠᱟᱹᱴᱤᱡ ᱪᱩᱞᱩᱝ, ᱟᱨ ᱠᱟᱹᱴᱤᱡ, ᱟᱨ ᱠᱟᱹᱴᱤᱡ ᱪᱩᱞᱩᱝ᱾ ᱟᱹᱰᱤ ᱡᱳᱨ ᱜᱮᱜᱮᱨ ᱜᱮᱭᱟ ᱠᱚ᱾ ᱫᱟᱹᱲ ᱟᱵᱚᱱ ᱱᱟᱦᱟᱜ᱾ ᱩᱱᱤ ᱠᱚᱲᱟ ᱠᱚ ᱨᱮᱰᱤ ᱠᱟᱱᱟ᱾ ᱩᱱᱠᱩ ᱯᱩᱨᱟᱹ ᱨᱟᱹᱜᱤ ᱠᱟᱛᱮ ᱢᱮᱱᱟᱜ ᱠᱚᱣᱟ᱾ ᱦᱤᱡᱩᱜ ᱢᱮ, ᱦᱤᱡᱩᱜ ᱢᱮ᱾ ᱱᱚᱜᱼᱚ ᱱᱟ ᱯᱩᱨᱟᱹ ᱦᱟᱣ ᱛᱩᱠᱟᱹ᱾ ᱵᱟᱵᱟ, ᱱᱩᱭᱟᱜ ᱢᱮᱫ ᱟᱹᱰᱤ ᱪᱚᱨᱚᱠ᱾ ᱦᱟᱣ ᱟᱹᱰᱤ ᱪᱚᱨᱚᱠ ᱡᱚᱢ ᱞᱟᱹᱜᱤᱫ ᱫᱚ, ᱦᱚ᱾ ᱟᱢᱟᱜ ᱟᱞᱟᱝ ᱫᱮᱠᱷᱟᱭ ᱢᱮ᱾ ᱯᱟᱱ ᱡᱚᱢ ᱪᱷᱩᱴᱟᱹᱣ ᱠᱟᱱᱟᱞᱮ᱾ ᱫᱤᱥᱚᱢ ᱛᱮ ᱦᱮᱡ ᱠᱟᱛᱮ ᱯᱩᱨᱟᱹ ᱫᱤᱥᱚᱢ ᱞᱮᱠᱟ ᱥᱴᱟᱭᱤᱞ ᱨᱮ ᱛᱟᱦᱮᱱ ᱠᱟᱱᱟᱞᱮ᱾ ᱦᱳᱭ᱾ ᱛᱚ ᱢᱟ ᱛᱚᱵᱮ ᱟᱞᱮ ᱪᱟᱞᱟᱣ ᱞᱟᱜᱮ ᱞᱮ, ᱠᱟᱹᱴᱤᱡ ᱪᱩᱞᱩᱝ ᱛᱩᱯᱩ ᱦᱮᱡ ᱞᱮᱜᱮ ᱞᱮ᱾ ᱦᱟᱯᱮ, ᱦᱟᱯᱮ᱾ ᱦᱮᱞᱳ᱾ ᱡᱷᱚᱛᱚ ᱦᱮᱡ ᱥᱮᱴᱮᱨ ᱟᱠᱟᱱᱟ ᱠᱚ᱾ ᱟᱨ ᱱᱤᱛᱚᱜ ᱫᱚ ᱵᱟᱹᱭ ᱵᱟᱹᱭ ᱛᱮ ᱢᱤᱫ ᱦᱚᱲ ᱢᱤᱫ ᱦᱚᱲ ᱛᱩᱯᱩᱱ ᱵᱚᱞᱚᱱ ᱞᱟᱹᱜᱤᱫ ᱠᱚ ᱥᱮ ᱵᱟᱠᱚ ᱵᱚᱞᱚᱱᱟ ᱠᱚ, ᱚᱱᱟᱜᱮ ᱠᱚᱱᱯᱷᱤᱭᱩᱡᱚᱜ ᱠᱟᱱᱟ ᱠᱚ᱾ ᱮᱭ, ᱚᱸᱰᱮ ᱛᱷᱨᱤ ᱤᱰᱤᱭᱚᱴᱥ, ᱪᱤᱠᱟᱹᱭᱮᱫᱼᱟ ᱵᱤᱱ? ᱦᱮᱸ? ᱮᱭ, ᱧᱩᱨ ᱞᱮᱠᱷᱟᱱ ᱟᱜᱽᱞᱮ ᱥᱟᱞ ᱢᱤᱞᱮᱝᱜᱮ ᱯᱷᱤᱨ ᱟᱜᱽᱞᱮ ᱡᱚᱱᱚᱢ ᱢᱮ, ᱦᱮᱸ ᱱᱟ? ᱵᱟᱭ ᱵᱟᱭ᱾ ᱦᱮᱸ᱾ ᱛᱮᱧᱟᱝ, ᱛᱮᱧᱟᱝ, ᱵᱟᱵᱟᱡᱤ ᱜᱷᱟᱴ ᱨᱮ ᱢᱤᱞᱮᱝᱜᱮ᱾ ᱦᱮᱸ᱾ ᱱᱩᱠᱩ ᱵᱟᱠᱚ ᱰᱤᱥᱟᱭᱤᱰ ᱫᱟᱲᱮᱭᱟᱜ ᱠᱟᱱᱟ ᱠᱚ, ᱢᱤᱫᱴᱤᱡ ᱨᱮᱞ ᱜᱟᱹᱰᱤ ᱵᱮᱱᱟᱣ᱾ ᱮ, ᱥᱟᱵ ᱠᱚᱢᱮ᱾ ᱮ ᱵᱟᱹᱵᱩ, ᱮ ᱵᱟᱹᱵᱩ, ᱥᱟᱵᱮ ᱢᱮ, ᱥᱟᱵᱮ ᱢᱮ᱾ ᱱᱤᱛᱚᱜ ᱩᱱᱠᱩ ᱪᱟᱞᱟᱣ ᱠᱟᱱᱟ ᱠᱚ ᱚᱠᱟᱛᱮ, ᱢᱚᱥᱛᱤᱭᱮᱫᱼᱟ ᱠᱚ᱾ ᱭᱟ ᱢᱟᱭᱟ, ᱮᱭ, ᱵᱟᱭ ᱵᱟᱭ, ᱵᱟᱭ ᱵᱟᱭ, ᱵᱟᱭ ᱵᱟᱭ᱾ ᱯᱮ ᱦᱚᱲ ᱫᱚ ᱜᱩᱡᱩᱜ ᱞᱟᱹᱜᱤᱫ ᱠᱚ, ᱩᱱᱠᱩ ᱟᱨᱦᱚᱸ ᱵᱷᱟᱥᱟ ᱵᱟᱹᱪᱩᱜ᱾ ᱩᱱᱤ ᱟᱨ ᱢᱤᱫᱴᱤᱡ ᱞᱟᱥᱴ ᱢᱮᱱᱟᱭᱟ ᱱᱟᱦᱟᱜ᱾ ᱱᱩᱠᱩ ᱨᱟᱹᱥᱠᱟᱹ ᱛᱮᱢᱟ ᱟᱬᱜᱚ ᱢᱟ ᱟᱬᱜᱚ ᱠᱟᱱᱟ ᱠᱚ, ᱵᱟᱠᱚ ᱫᱮᱡ ᱫᱟᱲᱮᱭᱟᱜ ᱠᱟᱱᱟ ᱠᱚ᱾ ᱱᱚᱜᱼᱚ ᱱᱟ ᱮᱸᱜᱮᱞ ᱛᱮ ᱦᱤᱡᱩᱜ ᱯᱮ, ᱱᱚᱜᱼᱚ ᱱᱟ ᱛᱮ ᱦᱤᱡᱩᱜ ᱯᱮ, ᱱᱚᱝᱠᱟ ᱛᱮ᱾ ᱦᱤᱡᱩᱜ ᱢᱮ, ᱦᱤᱡᱩᱜ ᱢᱮ, ᱤᱱᱟᱹᱝ ᱜᱮ ᱛᱚᱯᱚᱥᱭᱟᱭ ᱢᱮ, ᱦᱤᱡᱩᱜ᱾ ᱱᱚᱰᱮ ᱦᱤᱡᱩᱜ ᱢᱮ᱾ ᱮ, ᱩᱱᱤ ᱛᱟᱭᱟᱱ ᱦᱤᱡᱩᱜ ᱠᱟᱱᱟ, ᱮ, ᱛᱟᱭᱟᱱ᱾ ᱮ, ᱥᱚᱨᱟ ᱦᱤᱡᱩᱜ᱾ ᱮ, ᱛᱟᱭᱟᱱ, ᱛᱟᱭᱟᱱ, ᱛᱟᱭᱟᱱ᱾ ᱮ, ᱛᱟᱭᱟᱱ, ᱛᱟᱭᱟᱱ᱾ ᱮ, ᱦᱤᱡᱩᱜ, ᱦᱤᱡᱩᱜ᱾ ᱟᱨᱮ, ᱥᱟᱹᱨᱤ ᱜᱮ, ᱮᱭ᱾ ᱦᱤᱡᱩᱜ᱾ ᱟᱨᱮ, ᱧᱮᱞᱚᱜ ᱠᱟᱱᱟ ᱩᱱᱤ᱾ ᱦᱤᱡᱩᱜ, ᱦᱤᱡᱩᱜ ᱢᱮ᱾ ᱧᱮᱞ ᱠᱮᱜᱼᱟ? ᱱᱤᱛᱚᱜ ᱜᱮ ᱵᱟᱠᱚ ᱦᱮᱡ ᱫᱟᱲᱮᱭᱟᱜ ᱠᱟᱱᱟ᱾ ᱟᱡ ᱛᱮᱜᱮ ᱚᱠᱟᱛᱮ ᱴᱮᱞᱟᱣ ᱤᱫᱤᱱᱟ᱾ ᱮ, ᱦᱟᱯᱮ, ᱤᱧ ᱦᱚᱸ ᱛᱩᱯᱩ ᱞᱟᱹᱜᱤᱫ᱾ ᱦᱟᱯᱮ, ᱱᱤᱛᱚᱜ ᱫᱚ ᱤᱧ ᱦᱚᱸ ᱟᱫᱚ ᱵᱟᱝ ᱛᱟᱦᱮᱸ ᱫᱟᱲᱮᱭᱟᱜ ᱠᱟᱹᱱᱟᱹᱧ, ᱤᱧ ᱦᱚᱸ ᱛᱩᱯᱩ ᱞᱟᱹᱜᱤᱫ᱾ ᱮᱱᱟᱝ ᱠᱷᱚᱱ ᱛᱚ ᱵᱷᱤᱰᱤᱭᱳ ᱦᱚᱪᱚᱭᱮᱫ ᱠᱚᱧᱟ ᱠᱚ᱾ ᱛᱚ ᱱᱤᱛᱚᱜ ᱦᱟᱸᱰᱮ ᱠᱷᱚᱱ ᱦᱟᱸᱰᱮ ᱛᱩᱯᱩᱱ ᱠᱟᱱ ᱛᱟᱦᱮᱱᱟ, ᱚᱸᱰᱮ ᱠᱷᱚᱱ ᱱᱚᱱᱛᱮ ᱨᱮ ᱦᱮᱡ ᱠᱟᱱᱟᱞᱮ᱾ ᱱᱚᱱᱛᱮ ᱨᱮᱫᱚ ᱡᱟᱹᱥᱛᱤ ᱫᱟᱜ ᱵᱟᱹᱱᱩᱜᱼᱟ, ᱮᱠᱫᱚᱢ ᱚᱞᱯᱚ ᱚᱞᱯᱚ ᱜᱮ ᱫᱟᱜ ᱢᱮᱱᱟᱜᱼᱟ᱾ ᱟᱨ ᱚᱞᱨᱮᱰᱤ ᱯᱮ ᱦᱚᱲ ᱫᱚ ᱥᱟᱢᱱᱮ ᱥᱮᱱ ᱦᱩᱭ ᱠᱟᱱᱟ᱾ ᱵᱟᱹᱞᱤ ᱢᱮᱱᱟᱜᱼᱟ, ᱵᱟᱹᱞᱤ ᱥᱟᱵ ᱢᱮ᱾ ᱦᱮᱸ᱾ ᱡᱟᱸᱜᱟ ᱫᱚ ᱱᱚᱝᱠᱟ ᱛᱩᱞ ᱞᱟᱹᱜᱤᱫ ᱴᱨᱟᱭ ᱢᱮ᱾ ᱟᱪᱪᱷᱟ, ᱧᱮᱞ ᱠᱟᱛᱮ᱾ ᱵᱟᱹᱞᱤ ᱢᱮᱱᱟᱜᱼᱟ᱾ ᱣᱟᱣ, ᱛᱤᱱᱟᱹᱜ ᱪᱚᱨᱚᱠ ᱧᱮᱞᱚᱜ ᱠᱟᱱᱟ᱾ ᱟᱨ ᱩᱱᱤ ᱵᱟᱹᱵᱩ ᱫᱚ ᱞᱟᱸᱜᱟᱭᱮᱱᱟ, ᱩᱱᱤ ᱫᱚ ᱵᱟᱭ ᱛᱩᱯᱩ ᱞᱮᱱᱟ, ᱩᱱᱤ ᱫᱚ ᱵᱟᱭ ᱦᱮᱡ ᱞᱮᱱᱟ᱾ ᱟᱨ ᱱᱚᱝᱠᱟ ᱚᱵᱚᱥᱛᱷᱟ ᱧᱮᱞ ᱛᱟᱵᱚᱱ ᱯᱮ, ᱳ ᱢᱟᱭ ᱜᱚᱰ᱾ ᱭᱟ, ᱵᱟᱹᱭ ᱵᱟᱹᱭ ᱛᱮ ᱪᱟᱞᱟᱜ ᱯᱮ, ᱵᱟᱹᱭ ᱵᱟᱹᱭ ᱛᱮ᱾ ᱟᱨ ᱱᱚᱣᱟᱴᱟᱜ ᱧᱮᱞ ᱛᱟᱵᱚᱱ ᱯᱮ, ᱛᱤᱱᱟᱹᱜ ᱪᱚᱨᱚᱠ ᱧᱮᱞᱚᱜ ᱠᱟᱱᱟ ᱯᱩᱨᱟᱹ ᱱᱚᱣᱟ ᱮᱨᱤᱭᱟ ᱴᱟ᱾ ᱣᱟᱣ᱾ ᱱᱚᱰᱮ ᱱᱤᱛᱚᱜ ᱟᱞᱮ ᱢᱮᱱ ᱵᱷᱟᱨᱥᱮᱥ ᱣᱟᱭᱤᱞᱰ ᱨᱮ ᱱᱩᱭ ᱫᱚ ᱞᱤᱰᱟᱨ ᱵᱮᱱᱟᱣ ᱟᱠᱟᱱᱟᱭ᱾ ᱵᱟᱝᱟ, ᱪᱚᱞᱚ, ᱞᱟᱹᱭ ᱢᱮ, ᱞᱟᱹᱭ ᱢᱮ, ᱪᱮᱫ ᱢᱮᱱᱟᱜᱼᱟ ᱱᱚᱰᱮ? ᱱᱚᱰᱮ ᱪᱮᱫ ᱢᱮᱱᱟᱜᱼᱟ, ᱞᱟᱹᱭ ᱢᱮ᱾ Director, director, director. Actually, ᱱᱚᱰᱮ ᱟᱞᱮ ᱫᱚᱱ ᱠᱟᱛᱮ ᱮᱠᱥᱯᱮᱨᱤᱢᱮᱱᱴ ᱞᱟᱹᱜᱤᱫ ᱞᱮ, ᱫᱚᱱ ᱞᱟᱹᱜᱤᱫ ᱞᱮ᱾ ᱚᱱᱟ ᱦᱚᱸ ᱮᱠᱥᱯᱮᱨᱤᱢᱮᱱᱴ ᱟᱞᱮ ᱵᱷᱟᱹᱵᱤᱭᱮᱜᱼᱟ ᱞᱮ᱾ ᱡᱷᱚᱛᱚ ᱠᱤᱪᱷᱩ ᱮᱠᱥᱯᱮᱨᱤᱢᱮᱱᱴ ᱞᱟᱹᱜᱤᱫ ᱯᱩᱨᱟᱹ ᱨᱮᱰᱤ᱾ ᱦᱮᱸ? ᱟᱢᱜᱮ ᱯᱩᱭᱞᱩ ᱫᱚᱱ ᱛᱟᱞᱟᱝ ᱢᱮ, ᱚᱠᱟ ᱞᱮᱠᱟ? ᱤᱢᱟ, ᱵᱟᱹᱞᱤᱠᱟ ᱵᱟᱠᱷᱨᱟ ᱛᱮ ᱟᱸᱜᱮ ᱵᱮᱱᱟᱭ ᱠᱟᱱᱟ ᱵᱟ? ᱵᱟᱪᱟᱭᱟ ᱦᱟᱢ ᱦᱤ ᱦᱮ ᱱᱟ, ᱵᱟᱪᱟᱭᱟ ᱦᱟᱢ ᱦᱮ ᱱᱟ᱾ ᱱᱚᱰᱮ ᱵᱮᱥ ᱜᱮᱭᱟ᱾ ᱱᱚᱰᱮ ᱫᱚ ᱮᱠᱪᱩᱭᱮᱞᱤ ᱫᱚᱱ ᱜᱟᱱᱚᱜᱼᱟ᱾ ᱛᱤᱱᱟᱹᱜ ᱜᱟᱹᱦᱤᱨ ᱨᱮ ᱢᱮᱱᱟᱜᱼᱟ? ᱧᱮᱞ ᱠᱟᱛᱮ ᱫᱚᱱ ᱯᱮ ᱱᱟᱦᱟᱜ᱾ ᱪᱟᱞᱟᱜ ᱢᱮ᱾ ᱚᱱᱮ᱾ ᱱᱚᱜᱼᱚ ᱱᱚᱰᱮ ᱫᱚᱱ ᱟᱯᱮ, ᱮᱭ, ᱱᱚᱜᱼᱚ ᱱᱚᱰᱮ ᱫᱚᱱ ᱟᱯᱮ, ᱱᱚᱣᱟ ᱫᱚ ᱫᱷᱤᱨᱤ ᱜᱮᱭᱟ, ᱱᱚᱰᱮ ᱚᱠᱟᱨᱮ ᱛᱤᱸᱜᱩ ᱟᱠᱟᱱᱟ? ᱟᱨ ᱤᱧ ᱫᱚ? ᱟᱢ ᱫᱚ ᱟᱞᱚᱢ ᱫᱚᱱᱟ᱾ ᱟᱫᱚ ᱟᱞᱚᱢ ᱦᱤᱡᱩᱜᱼᱟ, ᱟᱢ ᱫᱚ ᱟᱞᱚᱢ ᱦᱤᱡᱩᱜᱼᱟ᱾ ᱟᱢ ᱵᱟᱠᱚ ᱵᱟᱧᱪᱟᱣ ᱫᱟᱲᱮ ᱢᱮᱭᱟ ᱠᱚ, ᱢᱤᱫ ᱡᱟᱭᱜᱟ ᱵᱟᱧᱪᱟᱣ ᱟᱠᱟᱫ ᱢᱮᱭᱟ ᱠᱚ, ᱢᱤᱫ ᱡᱟᱭᱜᱟ ᱚᱞᱨᱮᱰᱤ ᱵᱟᱧᱪᱟᱣ ᱟᱠᱟᱫ ᱢᱮᱭᱟ ᱠᱚ, ᱨᱮᱥᱠᱤᱭᱩ ᱟᱠᱟᱫ ᱢᱮᱭᱟ ᱠᱚ, ᱟᱫᱚ ᱵᱟᱠᱚ ᱫᱟᱲᱮᱭᱟᱜᱼᱟ ᱠᱚ᱾ ᱧᱮᱞᱚᱜ ᱠᱟᱱᱟ? ᱮ ᱢᱟᱹᱭ, ᱟᱞᱚᱢ ᱚᱱᱠᱟ ᱢᱟᱹᱭ᱾ ᱟᱫᱚ ᱫᱟᱲᱮ ᱡᱳᱨ ᱠᱚ ᱪᱟᱵᱟ ᱟᱠᱟᱱ ᱛᱤᱧᱟ ᱤᱧ ᱫᱚ᱾ ᱮ ᱢᱟᱹᱭ, ᱟᱞᱚᱢ ᱦᱚᱦᱚᱭ᱾ ᱡᱟᱹᱥᱛᱤ ᱟᱞᱚᱢ ᱯᱨᱮᱥᱟᱨᱮᱭᱟ, ᱩᱱᱤ ᱟᱨ ᱵᱟᱭ ᱫᱟᱲᱮᱭᱟᱜᱼᱟ, ᱟᱹᱰᱤ ᱜᱷᱟᱹᱲᱤᱡ ᱵᱟᱧᱪᱟᱣᱮᱫ ᱵᱚᱱᱟᱭ ᱥᱮ᱾ ᱡᱚᱛᱚ ᱨᱮ ᱵᱟᱧᱪᱟᱣ ᱫᱚ᱾ ᱟᱨᱮ ᱫᱚᱱ ᱟᱠᱚ ᱱᱚᱛᱮ ᱥᱟᱵ ᱠᱟᱛᱮ᱾ ᱟᱞᱚᱢ ᱜᱤᱰᱤᱭᱟ ᱱᱤᱛ ᱟᱯᱮ᱾ ᱱᱮ ᱛᱟᱲᱟᱛᱟᱲᱤ ᱠᱚᱨᱟᱣ ᱢᱮ, ᱤᱧ᱾ ᱟᱨᱮ ᱠᱟᱴᱟ ᱪᱤᱠᱤᱜ ᱠᱟᱱᱟ᱾ ᱱᱚᱰᱮ ᱪᱤᱠᱤ ᱠᱟᱱᱟ ᱠᱟᱴᱟ, ᱟᱞᱮ ᱠᱚᱲᱟ ᱫᱚ ᱪᱮᱫ ᱠᱚ ᱵᱩᱡᱷᱟᱹᱣ᱾ ᱩᱱᱤ ᱵᱟᱭ ᱞᱟᱹᱭ ᱫᱟᱲᱮᱭᱟᱜ ᱠᱟᱱᱟ ᱪᱮᱫ ᱦᱩᱭ ᱟᱠᱟᱱᱟ ᱟᱡᱟᱜ ᱫᱩᱠ ᱨᱮᱱᱟᱜ ᱠᱟᱹᱦᱱᱤ᱾ ᱟᱪᱪᱷᱟ᱾ ᱦᱳᱭ, ᱚᱱᱠᱟ ᱪᱟᱞᱟᱜ ᱢᱮ, ᱦᱳᱭ, ᱚᱱᱠᱟ ᱪᱟᱞᱟᱜ ᱢᱮ, ᱦᱳᱭ᱾ ᱵᱟᱥ, ᱛᱤᱨᱮ ᱡᱳᱨ ᱵᱟᱹᱧ ᱧᱟᱢᱮᱫᱼᱟ ᱥᱮ᱾ ᱵᱟᱥ᱾ ᱱᱮ, ᱱᱮ, ᱱᱩᱠᱩ ᱛᱟᱨᱟᱝ ᱥᱚᱥᱨᱚᱡ᱾ ᱣᱟᱦ! ᱮ, ᱟᱹᱰᱤ ᱰᱟᱹᱨ ᱨᱟᱹᱯᱩᱫᱚᱜᱼᱟ᱾ ᱰᱟᱹᱨ ᱨᱟᱹᱯᱩᱫᱚᱜᱼᱟ᱾ ᱵᱟᱝ ᱨᱟᱹᱯᱩᱫᱚᱜᱼᱟ᱾ ᱟᱪᱪᱷᱟ ᱢᱟᱹᱭ, ᱢᱤᱫᱴᱮᱡ ᱫᱚ ᱟᱢ ᱠᱤ ᱩᱱᱠᱩ ᱞᱮᱠᱟ ᱜᱷᱟᱥ ᱪᱟᱞᱟᱣ ᱫᱟᱲᱮᱭᱟᱜ ᱟᱢ ᱠᱤ ᱡᱤᱠᱤ ᱡᱤᱠᱤ ᱛᱮ? ᱮᱱᱟ, ᱮᱱᱟ, ᱧᱩᱨ ᱮᱱᱟ᱾ ᱦᱳᱭ, ᱵᱟᱥ, ᱦᱳᱭ᱾ ᱵᱟᱡᱟᱜ ᱟᱢ ᱧᱮᱞ ᱢᱮ᱾ ᱢᱮ, Rolex! ᱣᱟᱦ! It's all right! ᱵᱮᱠᱟᱨᱤᱧ ᱤᱭᱟᱹᱭᱮᱱᱟ, ᱫᱩᱲᱩᱵ ᱮᱱᱟᱹᱧ ᱱᱤᱛᱚᱜ ᱫᱚ᱾ ᱮᱭ, ᱟᱯᱮ ᱮᱠᱴᱩ ᱮᱠᱥᱚᱱ ᱫᱮᱠᱷᱟᱭ ᱯᱮ ᱩᱱᱠᱩ ᱤᱭᱟᱹ ᱞᱮᱠᱟ᱾ ᱢᱟᱱᱮ, ᱡᱮᱱᱚ ᱤᱭᱟᱹ ᱪᱟᱹᱞᱩᱜ ᱠᱟᱱᱟ, ᱢᱮᱱ ᱵᱷᱟᱨᱥᱟᱥ ᱣᱟᱭᱤᱞᱰ ᱪᱟᱹᱞᱩᱜ ᱠᱟᱱᱟ᱾ ᱟᱢ ᱫᱮᱡᱚᱜ ᱢᱮ᱾ ᱫᱮᱡᱚᱜ ᱢᱮ᱾ ᱟᱹᱱᱤ ᱥᱚᱱᱚᱛ, ᱱᱚᱰᱮ ᱥᱟᱵ ᱢᱮ᱾ ᱛᱤᱸᱜᱩ ᱠᱟᱛᱮ᱾ ᱯᱮᱱᱴ ᱠᱚ ᱚᱲᱮᱡ ᱮᱱ ᱛᱤᱧᱟ᱾ ᱟᱢ ᱫᱚ ᱪᱮᱫᱟᱜ ᱪᱟᱞᱟᱣ ᱠᱟᱱᱟᱢ? ᱚᱱᱟ ᱫᱚ ᱠᱚᱲᱟ ᱮᱠᱥᱚᱱ ᱠᱟᱱᱟ᱾ ᱭᱟ, ᱤᱫᱤ ᱢᱮ, ᱤᱥᱠᱳ ᱞᱮ ᱡᱟ, ᱤᱥᱠᱳ ᱞᱮ ᱡᱟ᱾ ᱠᱟᱦᱟᱸ ᱥᱮ ᱞᱮᱠᱮ ᱩᱴᱷᱟ ᱠᱮ ᱞᱮᱠᱮ ᱟᱭᱟ ᱦᱟᱭ? ᱤᱥᱠᱟ ᱵᱷᱟᱲᱟ ᱠᱟᱴ᱾ ᱮ ᱢᱟᱹᱭ, ᱟᱢ ᱫᱚ ᱮᱸᱰᱮ ᱫᱷᱟᱹᱵᱤᱡ ᱜᱮ ᱡᱟ᱾ ᱮ ᱢᱟᱹᱭ, ᱟᱢ ᱮ ᱵᱷᱟᱹᱭ, ᱟᱢ ᱫᱚ᱾ ᱪᱚᱞᱚ, ᱚᱱᱠᱟ ᱜᱮ ᱪᱚᱞᱚ, ᱚᱱᱠᱟ ᱜᱮ ᱪᱚᱞᱚ, ᱚᱱᱠᱟ ᱜᱮ ᱪᱚᱞᱚ᱾ ᱧᱮᱞᱮᱭᱟ ᱱᱩᱭ ᱢᱟᱹᱭ ᱜᱤᱫᱽᱨᱟᱹ᱾ ᱮ ᱢᱟᱹᱭ, ᱚᱠᱟᱨᱮ ᱛᱟᱢ ᱚᱲᱟᱜ ᱟᱹᱵᱤᱱᱟᱜ? ᱱᱚᱜᱼᱚᱭ᱾ ᱤᱭᱟᱹ ᱜᱟᱹᱦᱤᱨ ᱜᱮᱭᱟ ᱱᱚᱛᱮ ᱫᱚ᱾ ᱦᱳᱭ, ᱜᱟᱹᱦᱤᱨ ᱜᱮᱭᱟ᱾ ᱱᱤᱛᱚᱜ ᱵᱟᱰᱟᱭ ᱠᱮᱫᱟ ᱜᱟᱹᱦᱤᱨ ᱜᱮᱭᱟ᱾ ᱯᱷᱮᱞ ᱮᱱᱟᱭ, ᱞᱟᱹᱭ ᱢᱮ ᱟᱫᱚ ᱯᱷᱮᱞ ᱮᱱᱟᱭ ᱱᱩᱭ ᱫᱚ᱾ ᱦᱳᱭ, ᱟᱢ ᱫᱚ ᱦᱤᱡᱩᱜ ᱢᱮ᱾ ᱟᱲᱟᱜ ᱠᱚ ᱢᱮ, ᱟᱲᱟᱜ ᱠᱚ ᱢᱮ᱾ ᱩᱱᱟᱹᱜ ᱫᱚ ᱵᱟᱝ ᱜᱟᱹᱦᱤᱨᱟ, ᱵᱩᱡᱷᱟᱹᱣ ᱜᱮ ᱛᱤᱱᱟᱹᱜ ᱜᱟᱹᱦᱤᱨ᱾ ᱟᱢᱟᱜ ᱫᱚ ᱛᱤᱱᱟᱹᱜ? ᱟᱢᱟᱜ ᱫᱚ ᱰᱩᱵᱩᱡᱚᱜ ᱠᱟᱱᱟ ᱵᱟᱝ? ᱪᱚᱞᱚ, ᱪᱚᱞᱚ, ᱦᱳᱭ᱾ ᱚᱱᱮ᱾ ᱪᱚᱞᱚ᱾ ᱵᱟᱥ, ᱟᱨ ᱢᱤᱫ ᱦᱚᱲ᱾ ᱱᱩᱭ ᱦᱚᱸ ᱵᱟᱭ ᱫᱟᱲᱮᱭᱟᱜᱼᱟ᱾ ᱱᱩᱭ ᱦᱚᱸ ᱵᱟᱭ ᱫᱟᱲᱮᱭᱟᱜᱼᱟ᱾ ᱤᱧ ᱢᱮᱛᱟ ᱯᱮ ᱠᱟᱹᱱᱟᱹᱧ ᱥᱮ, ᱱᱩᱭ ᱦᱚᱸ ᱵᱟᱭ ᱫᱟᱲᱮᱭᱟᱜᱼᱟ᱾ ᱟᱨ ᱮᱭ, ᱟᱢ ᱠᱟᱹᱴᱤᱡ ᱚᱱᱟ ᱢᱳᱴᱤᱵᱷᱮᱴ ᱦᱚᱪᱚᱭ ᱢᱮ, ᱛᱟᱦᱞᱮ ᱛᱚ ᱦᱤᱡᱩᱜ ᱫᱟᱲᱮᱭᱟᱜᱼᱟᱭ᱾ ᱪᱚᱞᱚ, ᱟᱨᱮ, ᱱᱩᱭ ᱪᱮᱫᱟᱜ ᱦᱟᱸᱰᱮ ᱪᱟᱞᱟᱜᱼᱟᱭ? ᱱᱩᱭ ᱱᱚᱰᱮ ᱠᱷᱚᱱ ᱛᱚ ᱫᱚᱱ ᱫᱟᱲᱮᱭᱟᱜᱼᱟᱭ ᱥᱮ? ᱦᱳᱭ, ᱤᱧ ᱢᱟ ᱚᱱᱟ ᱜᱮ ᱚᱸᱰᱮ ᱵᱮᱠᱟᱨ ᱜᱤᱛᱤᱡ ᱮᱱᱟᱹᱧ᱾ ᱦᱤᱡᱩᱜ᱾ ᱳ ᱵᱟᱵᱟ, ᱟᱡ ᱛᱮ ᱟᱢ ᱛᱤᱱᱟᱹᱜ ᱢᱟᱱᱮ ᱫᱚᱱ ᱦᱚᱪᱚᱭᱟᱭ, ᱵᱩᱡᱷᱟᱹᱣ ᱠᱮᱫᱟᱢ ᱛᱚ? ᱥᱚᱱᱚᱛ, ᱟᱡ ᱛᱮ ᱟᱢ ᱫᱚᱱ ᱦᱚᱪᱚᱭ ᱜᱮᱭᱟ᱾ ᱭᱟ, ᱱᱩᱭ ᱦᱚᱸ, ᱟᱢ ᱫᱚ ᱱᱚᱰᱮ ᱫᱤᱫᱤ ᱥᱟᱞᱟᱜ ᱫᱚᱱ ᱢᱮ᱾ ᱟᱪᱪᱷᱟ, ᱟᱪᱪᱷᱟ, ᱤᱧ ᱪᱟᱞᱟᱜ ᱞᱟᱹᱜᱤᱫ᱾ ᱦᱚᱸ, ᱭᱟ, ᱤᱧ ᱪᱟᱞᱟᱜ ᱞᱟᱹᱜᱤᱫ᱾ ᱢᱮᱛᱟ ᱠᱮᱫ ᱢᱮ᱾ ᱪᱮᱫ? ᱵᱟᱝ, ᱚᱸᱰᱮ ᱫᱮᱡ ᱤᱧ᱾ ᱟᱨᱮ, ᱚᱸᱰᱮ ᱦᱚᱸ ᱫᱮᱡ ᱜᱟᱱᱚᱜᱼᱟ, ᱦᱟᱯᱮ ᱫᱮᱠᱷᱟᱣ ᱟᱢ ᱠᱟᱹᱱᱟᱹᱧ᱾ ᱪᱚᱞᱚ, ᱤᱧ ᱦᱚᱸ᱾ ᱤᱧ ᱛᱚ ᱪᱟᱞᱟᱣ ᱦᱚᱪᱚᱧ ᱯᱮᱭᱟ᱾ ᱤᱧ ᱫᱚ ᱚᱱᱟ ᱞᱟᱹᱜᱤᱫ ᱛᱮ ᱫᱚ᱾ ᱦᱮᱸ, ᱟᱢᱟᱜ ᱛᱚ᱾ ᱤᱧ ᱫᱩᱲᱩᱵ ᱠᱟᱹᱱᱟᱹᱧ᱾ ᱦᱟᱯᱮ, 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 ᱤᱧ ᱪᱟᱞᱟᱜ ᱞᱟᱹᱜᱤᱫ᱾ ᱟᱨᱮ ᱦᱟᱯᱮ, ᱚᱪᱚᱜ ᱞᱤᱧ ᱜᱮ, ᱛᱟᱨᱯᱚᱨᱮᱢ ᱫᱚᱱᱟ᱾ ᱟᱬᱜᱚᱱ ᱢᱮ, ᱟᱨ ᱢᱤᱫ ᱡᱟᱭᱜᱟ ᱫᱮᱡᱚᱜ᱾ ᱟᱪᱪᱷᱟ, ᱱᱩᱭᱟᱜ ᱱᱮ, ᱱᱮ, ᱮᱠᱴᱩᱠᱷᱟᱱᱤ ᱪᱮᱫ ᱠᱚᱪᱚ ᱞᱟᱹᱭ ᱠᱟᱛᱮ ᱛᱟᱨᱯᱚᱨ ᱫᱚᱱ ᱢᱮ, ᱦᱳᱭ᱾ ᱪᱮᱫ ᱤᱧ ᱞᱟᱹᱭᱟ, ᱱᱚᱰᱮ ᱤᱧ ᱫᱚ ᱪᱮᱫ ᱵᱚᱸᱜᱟ ᱵᱩᱨᱩᱧ ᱦᱮᱡ ᱟᱠᱟᱱᱟ ᱥᱮ ᱞᱟᱹᱭ ᱫᱚ? ᱵᱟ, ᱱᱚᱰᱮ ᱫᱟᱨᱮ ᱟᱨ ᱱᱩᱠᱩ ᱡᱷᱟᱯᱚᱨ ᱡᱚᱞᱮ᱾ ᱮᱭ, ᱚᱪᱚᱜ, ᱚᱪᱚᱜ, ᱤᱧ ᱪᱟᱞᱟᱣ ᱞᱮᱱ ᱜᱮ᱾ ᱤᱧ ᱦᱮᱡ, ᱟᱢ ᱦᱮᱡ, ᱟᱢ ᱦᱤᱡᱩᱜ, ᱤᱧ ᱦᱮᱡ᱾ ᱚᱪᱚᱜ᱾ ᱟᱨᱮ ᱦᱮᱱᱟᱝ ᱡᱮᱢᱚᱱ ᱦᱩᱲᱤ ᱜᱮᱭᱟᱢ ᱥᱮ ᱢᱤᱫᱴᱟᱝ᱾ ᱢᱟᱱᱮ ᱱᱚᱝᱠᱟ ᱴᱟᱭᱤᱯ᱾ ᱡᱚᱯᱚᱨ ᱡᱟᱞᱮ᱾ ᱮ ᱢᱟᱭᱟ, ᱟᱢᱟᱜ ᱚᱫᱟ ᱴᱚᱠᱟ ᱟᱠᱟᱫ ᱫᱚᱢ ᱭᱟ᱾ ᱦᱤᱡᱩᱜ ᱢᱮ᱾ ᱯᱩᱨᱟᱹ ᱚᱫᱟ ᱦᱚᱴᱚ ᱠᱟᱜ᱾ ᱧᱮᱞ ᱠᱟᱛᱮ, ᱧᱮᱞ ᱠᱟᱛᱮ᱾ ᱤᱧ ᱟᱨᱦᱚᱸᱧ ᱫᱮᱡ ᱫᱟᱲᱮᱭᱟᱜᱼᱟ ᱚᱱᱠᱟ ᱚᱫᱟ ᱛᱮᱜᱮ᱾ ᱵᱟᱹᱵᱩ, ᱟᱢ ᱫᱚ ᱱᱚᱣᱟ ᱥᱟᱭᱤᱰ ᱦᱤᱡᱩᱜ ᱢᱮ, ᱦᱮᱸ? ᱦᱮᱸ᱾ ᱩᱱᱠᱩᱣᱟᱜ ᱧᱮᱞᱟᱵᱚᱱ ᱪᱮᱠᱟ ᱫᱚ᱾ ᱚᱫᱤᱛᱤ, ᱟᱢᱟᱜ ᱯᱩᱨᱟᱹ ᱟᱢᱟᱜ ᱪᱮᱛᱟᱱ ᱨᱮᱜᱮ ᱧᱩᱨᱩᱜ ᱟᱠᱚ ᱱᱟᱦᱟᱜ ᱦᱟᱯᱮ᱾ ᱟᱢ ᱦᱤᱡᱩᱜᱼᱟ? ᱟᱨᱮ, ᱱᱩᱠᱩ ᱫᱟᱨᱮ ᱦᱚᱸᱠᱚ ᱫᱟᱲᱮ ᱜᱮᱭᱟ᱾ ᱦᱤᱡᱩᱜ᱾ ᱩᱱᱠᱩ ᱩᱱ ᱞᱚᱜᱚᱱ ᱫᱚ ᱵᱟᱠᱚ ᱧᱩᱨᱩᱜᱼᱟ᱾ ᱦᱤᱡᱩᱜ᱾ ᱦᱟᱸᱰᱮ ᱜᱮ ᱥᱟᱵᱚᱜ ᱢᱮ, ᱦᱟᱸᱰᱮ ᱜᱮ ᱥᱟᱵᱚᱜ ᱢᱮ᱾ ᱟᱹᱪᱩᱨᱚᱜ ᱢᱮ, ᱦᱳᱭ᱾ ᱭᱟ, ᱯᱷᱳᱱᱟ ᱠᱤᱱ ᱢᱮ, ᱮᱭ᱾ ᱱᱚᱛᱮ ᱟᱹᱪᱩᱨᱚᱜ ᱢᱮ, ᱦᱳᱭ᱾ ᱯᱷᱳᱱᱟ ᱠᱤᱱ ᱢᱮ, ᱩᱱᱠᱤᱱ ᱫᱚ ᱦᱟᱸᱰᱮ ᱠᱤᱱ ᱪᱟᱞᱟᱣ ᱟᱠᱟᱱᱟ ᱢᱟᱱᱮ᱾ ᱯᱷᱳᱱ ᱠᱟᱛᱮ ᱞᱟᱹᱭ ᱢᱮ, ᱯᱷᱳᱱᱟ ᱠᱤᱱ ᱢᱮ᱾ ᱦᱳᱭ, ᱵᱟᱝᱟ, ᱟᱞᱮ ᱩᱴᱷᱟᱹᱜ ᱟᱞᱮ ᱥᱮ᱾ ᱧᱩᱨᱩᱜ ᱟᱹᱧ ᱛᱚ ᱛᱟᱭᱱᱚᱢ᱾ ᱵᱟᱝᱟ, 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 ᱵᱟᱝ ᱥᱟᱵ᱾ ᱟᱜᱮ ᱛᱤᱸᱜᱩᱱ ᱢᱮ, ᱟᱜᱮ ᱛᱤᱸᱜᱩᱱ ᱢᱮ ᱚᱸᱰᱮ᱾ ᱵᱮᱞᱮᱱᱥ, ᱫᱮ ᱯᱟᱨᱟ ᱦᱟᱱᱟ ᱢᱟᱹᱭ ᱱᱤᱛᱚᱜ ᱞᱟᱹᱭ ᱠᱮᱫ ᱧᱮᱞ ᱥᱮ, ᱢᱟ ᱠᱷᱟᱹᱞᱤ ᱵᱤᱫᱤᱧ ᱫᱚ ᱢᱟᱹᱭ ᱚᱠᱟ ᱞᱮᱠᱟ ᱟᱭ ᱱᱚᱰᱮ ᱚᱠᱟ ᱞᱮᱠᱟ ᱧᱩᱨᱩᱜ᱾ ᱵᱟᱭ ᱦᱮᱡ ᱫᱟᱲᱮᱭᱟᱜ ᱫᱚ, ᱦᱮᱡ ᱫᱟᱲᱮᱭᱟᱜ᱾ ᱟᱡᱟᱜ ᱫᱚᱢ ᱦᱮ ᱛᱚ ᱟᱡᱟᱜ᱾ ᱵᱚᱥ! ᱫᱚᱢ ᱦᱮ ᱛᱚ ᱨᱳᱠ ᱞᱮ᱾ ᱵᱚᱛᱚᱨᱚᱜ ᱠᱟᱱᱟ᱾ ᱟᱯᱮ ᱫᱟᱜ ᱟᱹᱜᱩ ᱠᱮᱫᱟ᱾ 1 ᱛᱟᱹᱨᱤᱠᱷ ᱮᱢ ᱦᱮᱡ ᱟᱠᱟᱱᱟ ᱱᱚᱰᱮ, 2 ᱛᱟᱹᱨᱤᱠᱷ ᱟᱨ ᱯᱟᱭᱨᱟ, ᱚᱸᱰᱮ ᱵᱟᱝ ᱯᱟᱭᱨᱟ᱾ ᱠᱷᱟᱹᱞᱤ ᱜᱮᱭᱟ᱾ ᱦᱤᱡᱩᱜ ᱢᱮ᱾ ᱮ ᱵᱩᱰᱷᱤ, ᱦᱟᱯᱟ ᱫᱮ ᱥᱮ᱾ ᱦᱤᱡᱩᱜ ᱢᱮ᱾ ᱦᱟᱯᱟ ᱛᱮ ᱪᱤᱠᱟᱹᱭᱟᱢ? ᱮ ᱢᱟᱹᱭ, ᱚᱠᱟ ᱞᱮᱠᱟ ᱤᱧᱤᱧ ᱦᱮᱡ ᱮᱱᱟ, ᱚᱱᱠᱟ ᱜᱮ ᱦᱤᱡᱩᱜ ᱢᱮ᱾ ᱟᱨ ᱤᱧ ᱪᱟᱞᱟᱜ ᱤᱧ, ᱧᱮᱞᱟᱢ ᱤᱧ ᱪᱮᱠᱟ ᱪᱟᱞᱟᱜ ᱤᱧ᱾ ᱮ ᱵᱟᱹᱵᱩ, ᱥᱟᱵ ᱢᱮ ᱥᱮ, ᱤᱧ ᱠᱟᱹᱴᱤᱡ ᱴᱨᱟᱭ ᱞᱮᱜᱮ᱾ ᱵᱟᱝ, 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 ᱵᱟᱝ᱾ ᱤᱧ ᱠᱟᱹᱴᱤᱡ ᱴᱨᱟᱭ ᱞᱮᱜᱮ᱾ ᱢᱟ ᱥᱟᱵ ᱠᱟᱜ ᱢᱮ, ᱦᱮᱸ, ᱱᱩᱝᱠᱩᱣᱟᱜ ᱩᱴᱷᱟᱹᱣ᱾ ᱟᱫᱚ ᱛᱚᱵᱮ ᱧᱮᱞ ᱛᱟᱵᱚᱱ ᱯᱮ᱾ ᱟᱨᱮ ᱤᱧ ᱢᱮᱛᱟ ᱠᱮᱫ ᱵᱟᱨᱭᱟ ᱦᱟᱹᱬᱩ ᱠᱚ ᱫᱩᱲᱩᱵ ᱠᱟᱱᱟ ᱠᱤᱱ᱾ ᱟᱨ ᱟᱞᱟᱝ? ᱟᱪᱪᱷᱟ᱾ ᱟᱨ ᱟᱞᱟᱝ ᱫᱚ ᱱᱚᱜᱼᱚᱭ ᱧᱮᱞ ᱢᱮ, ᱱᱚᱜᱼᱚᱭ᱾ ᱱᱟ᱾ ᱟᱨ ᱟᱹᱞᱤᱧ ᱫᱚ ᱡᱚᱞᱯᱚᱨᱟ, ᱡᱚᱞᱯᱚᱨᱤ᱾ ᱱᱚᱰᱮ ᱠᱷᱚᱱ ᱫᱚᱱ ᱟᱵᱚᱱ᱾ ᱟᱨᱮ ᱚᱸᱰᱮ ᱠᱷᱚᱱ ᱫᱟᱜ ᱢᱮᱱᱟᱜᱼᱟ᱾ ᱦᱟᱯᱮ, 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 ᱤᱧ ᱪᱟᱞᱟᱣ ᱞᱮᱱ᱾ ᱪᱚᱞᱚ ᱢᱟᱹᱭ, ᱪᱚᱞᱚ᱾ ᱵᱟᱥ, ᱵᱟᱹᱭ ᱵᱟᱹᱭ ᱛᱮ, ᱵᱟᱹᱭ ᱵᱟᱹᱭ ᱛᱮ᱾ ᱥᱟᱞᱟᱢ᱾ ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ, ᱵᱟᱹᱭ ᱵᱟᱹᱭ ᱛᱮ᱾ ᱦᱟᱱᱮ ᱦᱟᱯᱮ ᱯᱮᱭᱟ ᱫᱤᱫᱤ ᱦᱤᱡᱩᱜ ᱠᱟᱱᱟ᱾ ᱦᱟᱞᱠᱟ, ᱦᱟᱞᱠᱟᱭ ᱢᱮ, ᱦᱟᱞᱠᱟ᱾ ᱪᱚ᱾ ᱵᱟᱝ ᱧᱩᱨᱩᱜᱼᱟ᱾ ᱦᱟᱯᱮ, ᱚᱱᱛᱮ ᱪᱟ, ᱚᱱᱛᱮ᱾ ᱟᱞᱚ, ᱟᱞᱚ᱾ ᱟᱢ ᱫᱚ ᱟᱞᱚᱢ ᱤᱭᱟᱹᱭᱟ, ᱞᱚᱦᱚᱫ ᱫᱚ ᱪᱟᱵᱟᱭᱮᱱᱟ᱾ ᱵᱟᱥ, ᱵᱟᱥ, ᱵᱟᱥ᱾ ᱵᱟᱲᱟᱭ ᱜᱮ᱾ ᱛᱟᱨᱯᱚᱨᱮ ᱱᱚᱝᱠᱟᱭ ᱢᱮ, ᱱᱚᱜᱼᱚᱭ, ᱱᱚᱜᱼᱚᱭ᱾ ᱮᱭ, ᱟᱢ, ᱚᱫᱤᱛ, ᱟᱢ ᱫᱚ ᱵᱟᱢ ᱟᱨ ᱫᱟᱲᱮᱭᱟᱜᱼᱟ᱾ ᱱᱟᱰᱮ ᱧᱮᱞ ᱛᱟᱵᱚᱱ ᱯᱮ᱾ ᱱᱟᱰᱮ ᱦᱚᱸ ᱧᱮᱞ ᱛᱟᱵᱚᱱ ᱯᱮ, ᱢᱤᱫᱴᱤᱡ ᱦᱟᱹᱬᱩ᱾ ᱟᱪᱪᱷᱟ, ᱦᱤᱡᱩᱜ ᱟᱢ ᱥᱮ ᱵᱟᱝ? ᱱᱟᱰᱮ ᱢᱤᱫᱴᱤᱡ ᱦᱟᱹᱱᱤ, ᱦᱟᱹᱱᱤ ᱫᱚᱱᱟᱭ, ᱦᱟᱹᱱᱤ ᱫᱚᱱᱟᱭ᱾ ᱦᱤᱡᱩᱜ ᱢᱮ᱾ ᱦᱳᱭ ᱛᱚᱵᱮ᱾ ᱟᱨᱮ, ᱩᱱᱤ ᱵᱚᱛᱚᱨᱚᱜ ᱠᱟᱱᱟᱭ᱾ ᱟᱨᱮ, ᱱᱚᱛᱮ ᱦᱤᱡᱩᱜ ᱢᱮ᱾ ᱱᱮ, ᱱᱩᱭ ᱢᱤᱫᱴᱤᱡ ᱦᱟᱹᱬᱩ᱾ ᱮ, ᱦᱟᱯᱮ, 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 ᱧᱮᱞ ᱛᱟᱵᱚᱱ ᱯᱮ᱾ ᱯᱚᱠᱚᱨᱮ ᱛᱚ ᱥᱮ ᱪᱤᱞᱤ? ᱚᱱᱛᱮ ᱨᱮ ᱠᱚᱪᱟ ᱥᱮᱫ ᱨᱮ᱾ ᱵᱟᱝ, ᱵᱟᱝ ᱫᱟᱲᱮ᱾ ᱟᱫᱚ ᱟᱨᱮ, ᱩᱱᱤ ᱫᱚ ᱵᱟᱝ, ᱦᱟᱹᱱᱤ, ᱦᱟᱹᱱᱤ ᱢᱟᱹᱭ, ᱢᱟᱹᱭ᱾ ᱦᱟᱹᱱᱤ, ᱦᱟᱹᱱᱤ ᱨᱮᱠᱚᱨᱰ ᱢᱮ, ᱦᱟᱹᱱᱤ ᱨᱮᱠᱚᱨᱰ ᱢᱮ, ᱱᱩᱭ, ᱦᱳᱭ᱾ ᱪᱚᱞᱚ, ᱚᱸᱰᱮ ᱠᱷᱚᱱ ᱫᱚᱱ᱾ ᱦᱟᱯᱮ, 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 ᱤᱧ, ᱦᱟᱹᱱᱤ ᱩᱪᱤᱛ ᱯᱚᱠᱚᱨᱮ ᱛᱚ᱾ ᱤᱧ ᱩᱴᱷᱟᱹᱭ ᱤᱧ᱾ ᱟᱢᱮᱢ ᱫᱮᱡᱚᱜ ᱞᱟᱹᱜᱤᱫ ᱫᱚ? ᱚᱠᱚᱭ ᱜᱚᱲ ᱠᱮᱫ ᱢᱮᱭᱟ? ᱚᱠᱚᱭ ᱫᱚ ᱵᱟᱠᱚ ᱠᱩᱞᱤ ᱠᱟᱱᱟ᱾ ᱪᱚᱞᱚ᱾ ᱪᱚᱞᱚ, ᱪᱚᱞᱚ᱾ ᱪᱚᱞᱚ, ᱦᱮᱸ, ᱢᱟᱨᱩ᱾ One, two, three. ᱦᱮᱸ? ᱵᱟᱝᱟ, ᱛᱤᱨᱮᱧ ᱵᱟᱡᱟᱜᱼᱟ? One, two, three, start. ᱵᱟᱝᱟ, ᱤᱧ ᱫᱚ ᱚᱦᱚ ᱜᱮ ᱟᱫᱚ ᱵᱟᱹᱧ ᱫᱚᱱ ᱵᱟᱲᱟᱭᱟ ᱤᱧ ᱫᱚ᱾ ᱚᱠᱟ ᱞᱮᱠᱟᱧ ᱦᱮᱡ ᱠᱟᱱᱟ, ᱚᱱᱠᱟ ᱜᱤᱧ ᱨᱩᱣᱟᱹᱲ ᱪᱟᱞᱟᱜᱼᱟ᱾ ᱦᱟᱯᱮ ᱧᱮᱞ ᱟᱹᱜᱩᱭᱟᱵᱚᱱ ᱥᱮ ᱚᱸᱰᱮ ᱪᱮᱫ ᱢᱮᱱᱟᱜᱼᱟ? ᱫᱩ ᱵᱟᱞᱮ ᱧᱮᱞ᱾ ᱤᱧ ᱫᱚ ᱦᱟᱸᱰᱮ ᱜᱮ ᱫᱚᱱ ᱫᱩᱧ᱾ ᱧᱮᱞ ᱢᱮ ᱥᱮ ᱪᱮᱫ ᱢᱮᱱᱟᱜᱼᱟ? ᱱᱚᱰᱮ ᱦᱤᱡᱩᱜ᱾ ᱚᱸᱰᱮ ᱪᱟᱞᱟᱜ ᱢᱮ, ᱦᱳᱭ᱾ ᱵᱟᱹᱵᱩ, ᱟᱢ, ᱛᱟᱢᱟᱱᱱᱟ ᱞᱟᱛᱟᱨ ᱠᱷᱚᱱ ᱛᱩᱞᱮ ᱢᱮ ᱱᱟᱜ᱾ ᱦᱮᱸ᱾ ᱦᱤᱡᱩᱜ, ᱱᱚᱰᱮ ᱦᱤᱡᱩᱜ᱾ ᱵᱟᱨᱭᱟ ᱛᱤ, ᱵᱟᱨᱭᱟ ᱛᱤ᱾ ᱩᱱᱤ ᱟᱨ ᱛᱩᱞ ᱫᱟᱲᱮᱭᱟᱜᱼᱟᱭ᱾ ᱦᱚᱸ, ᱫᱟᱜ ᱨᱮᱫᱚ ᱛᱩᱞ ᱫᱟᱲᱮᱭᱟᱜᱼᱟᱢ᱾ ᱤᱭᱟᱹ, ᱵᱮᱥ ᱨᱮ ᱛᱩᱞ ᱢᱮ, ᱫᱟᱜ ᱨᱮᱫᱚ ᱛᱩᱞ ᱫᱟᱲᱮᱭᱟᱜᱼᱟᱢ᱾ ᱦᱮᱸ, ᱛᱩᱞᱤᱧᱟᱢ, ᱴᱷᱤᱠ ᱜᱮᱭᱟ, ᱞᱟᱛᱟᱨ ᱨᱮᱜᱮ ᱛᱟᱦᱮᱱᱟᱢ, ᱪᱮᱛᱟᱱ ᱫᱚ ᱟᱫᱚ ᱵᱟᱢ ᱛᱩᱞ ᱫᱟᱲᱮᱭᱟᱜᱼᱟ᱾ ᱪᱮᱛᱟᱱ ᱫᱚ ᱵᱟᱝ ᱛᱩᱞᱤᱧᱟ᱾ ᱪᱚᱞᱚ, ᱦᱤᱡᱩᱜ᱾ Three, two, one. ᱢᱟᱹᱨᱩ, ᱢᱟᱹᱨᱩ, ᱛᱩᱞᱟᱹ ᱢᱮ᱾ ᱢᱟᱹᱨᱩ, ᱢᱟᱹᱨᱩ, ᱦᱳᱭ, ᱡᱟᱸᱜᱟ, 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 ᱡᱟᱸᱜᱟ᱾ ᱩᱱᱤᱭᱟᱜ ᱠᱟᱱᱴᱷᱚ ᱨᱮ, ᱠᱟᱱᱴᱷᱚ ᱨᱮ᱾ ᱫᱮ, ᱫᱮ, ᱟᱢᱟᱜ ᱠᱟᱱᱴᱷᱚ ᱫᱮᱠᱷᱟᱭ ᱢᱮ᱾ ᱥᱟᱵ ᱢᱮ, ᱤᱧ ᱜᱚᱜᱚ ᱞᱟᱹᱜᱤᱫ᱾ ᱦᱳᱭ᱾ ᱟᱸᱡᱚᱢ ᱢᱮ ᱢᱟᱹᱭ᱾ ᱟᱨ ᱢᱤᱫ ᱫᱷᱟᱣ, ᱟᱨ ᱢᱤᱫ ᱫᱷᱟᱣ᱾ ᱟᱸᱡᱚᱢ ᱢᱮ, ᱟᱸᱡᱚᱢ ᱢᱮ, ᱤᱧ ᱢᱮᱛᱟᱢ ᱠᱟᱱᱟ, ᱦᱟᱯᱮ, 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 ᱦᱟᱯᱮ᱾ ᱩᱱᱤᱭᱟᱜ ᱱᱚᱰᱮ ᱟᱨᱮ, ᱚᱱᱟ ᱜᱮ ᱯᱟᱸᱡᱟᱜ ᱠᱟᱱᱟ, ᱩᱱᱤ ᱯᱟᱸᱡᱟᱜ ᱠᱟᱱᱟ᱾ ᱟᱪᱪᱷᱟ, ᱴᱷᱤᱠ ᱜᱮᱭᱟ, ᱱᱤᱛᱚᱜ ᱫᱚ ᱦᱩᱭᱩᱜᱼᱟ, ᱵᱟᱱᱟ ᱦᱚᱲ ᱛᱮ᱾ ᱮ, ᱦᱟᱯᱮ, ᱦᱟᱯᱮ᱾ ᱮ, ᱥᱟᱰᱩᱣᱟᱭ᱾ ᱮ, ᱩᱱᱤ ᱴᱷᱤᱠ ᱛᱩᱞ ᱩᱛᱟᱹᱨᱮᱭᱟ᱾ ᱦᱳᱭ, ᱦᱳᱭ᱾ ᱦᱤᱡᱩᱜ ᱵᱤᱱ, ᱦᱤᱡᱩᱜ ᱵᱤᱱ, ᱦᱤᱡᱩᱜ ᱵᱤᱱ᱾ ᱫᱮ, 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 ᱪᱚᱞᱚ᱾ 3, 2᱾ ᱪᱚᱞᱚ, ᱪᱚᱞᱚ, ᱪᱚᱞᱚ᱾ ᱦᱳᱭ, ᱪᱚᱞᱚ, ᱡᱟᱸᱜᱟ, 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 ᱡᱟᱸᱜᱟ᱾ ᱦᱳᱭ, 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 ᱦᱳᱭ᱾ ᱵᱟᱥ, ᱵᱟᱥ᱾ ᱮ, ᱦᱟᱱᱟ ᱠᱚ ᱪᱤᱠᱟᱹᱭ ᱠᱟᱱᱟ? ᱟᱜᱮ, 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 ᱟᱜᱮ ᱩᱱᱤᱭᱟᱜ ᱠᱟᱸᱫᱷᱟ ᱨᱮ ᱫᱩᱲᱩᱵ ᱢᱮ᱾ ᱟᱜᱮ ᱚᱱᱠᱟ ᱫᱚ ᱵᱟᱝᱟ᱾ ᱫᱩᱲᱩᱵ ᱢᱮ᱾ ᱫᱩᱲᱩᱵ ᱢᱮ ᱱᱤᱭᱟᱹ ᱠᱟᱸᱫᱷᱟ ᱨᱮ᱾ ᱦᱳᱭ, ᱱᱚᱰᱮ ᱦᱤᱡᱩᱜ ᱢᱮ᱾ ᱤᱭᱟᱹ ᱩᱱᱤ ᱫᱟᱜ ᱧᱩᱭ ᱫᱚ᱾ ᱳᱠᱮ᱾ ᱵᱟᱭ ᱧᱩ ᱠᱟᱜ, ᱵᱟᱭ ᱧᱩ ᱠᱟᱜ᱾ ᱪᱚᱞᱚ, ᱫᱩᱲᱩᱵ ᱢᱮ ᱚᱸᱰᱮ ᱜᱮ᱾ 1, 2, 3᱾ ᱟᱜᱮ ᱫᱩᱲᱩᱵ ᱢᱮ᱾ ᱯᱷᱚᱴᱟᱯᱷᱚᱴ, ᱯᱷᱚᱴᱟᱯᱷᱚᱴ᱾ ᱪᱚᱞᱚ, ᱟᱞᱚᱯᱮ ᱞᱟᱸᱫᱟ, ᱪᱚᱞᱚ᱾ ᱪᱚᱞᱚ, ᱫᱮᱡᱚᱜ ᱢᱮ᱾ ᱪᱚᱞᱚ, ᱦᱳᱭ᱾ ᱟᱨᱮ, ᱰᱨᱟᱭᱵᱷᱟᱨ ᱮ ᱚᱠᱟᱭᱮᱫᱟ? ᱞᱚᱜᱚᱱ ᱠᱚᱨᱮ ᱢᱮᱥᱮ᱾ ᱟᱪᱪᱷᱟ, ᱢᱟ ᱞᱚᱜᱚᱱ ᱢᱮ, ᱩᱱᱤ ᱫᱟᱜ ᱮ ᱧᱩᱭ ᱫᱟ᱾ ᱵᱟᱨ ᱦᱚᱲ ᱛᱮ ᱵᱟᱹᱵᱤᱱ ᱫᱮᱡ ᱫᱟᱲᱮᱭᱟᱜᱼᱟ᱾ ᱥᱤᱨᱤᱭᱟᱥ, ᱥᱤᱨᱤᱭᱟᱥ, ᱱᱤᱛᱚᱜ ᱥᱤᱨᱤᱭᱟᱥ᱾ ᱞᱟᱡᱟᱣ ᱯᱟᱲᱟ ᱠᱟᱛᱷᱟ᱾ ᱟᱱᱛᱮ ᱢᱮ, ᱟᱱᱛᱮ ᱢᱮ᱾ ᱟᱢ ᱫᱚ ᱥᱚᱛᱭᱤ, ᱟᱵᱚ ᱱᱚᱣᱟ ᱴᱷᱮᱞᱟ ᱞᱮᱠᱷᱟᱱ ᱜᱮ ᱦᱩᱭᱩᱜᱼᱟ, ᱵᱩᱡᱷᱟᱹᱣ ᱠᱮᱜᱼᱟᱢ? ᱞᱟᱸᱫᱟᱭ ᱫᱚᱠᱚ᱾ ᱦᱳᱭ, ᱟᱞᱚᱯᱮ ᱞᱟᱸᱫᱟᱭᱟ᱾ ᱦᱳᱭ, ᱟᱞᱚᱵᱤᱱ ᱞᱟᱸᱫᱟᱭᱟ, ᱟᱞᱚᱵᱤᱱ ᱞᱟᱸᱫᱟᱭᱟ᱾ ᱠᱷᱟᱹᱞᱤ ᱤᱥᱤᱱ ᱯᱮ, ᱟᱞᱚᱯᱮ ᱞᱟᱸᱫᱟᱭᱟ᱾ ᱫᱩᱲᱩᱵ ᱢᱮ, ᱟᱢ ᱫᱩᱲᱩᱵ ᱢᱮ ᱚᱸᱰᱮ ᱯᱷᱚᱴᱟᱯᱷᱚᱴ᱾ ᱪᱚᱞᱚ, ᱵᱟᱥ, ᱪᱚᱞᱚ, ᱪᱚᱞᱚ᱾ ᱦᱮᱸ᱾ ᱵᱟᱥ᱾ ᱦᱳᱭ, ᱵᱟᱥ, ᱦᱟᱯᱮ, ᱱᱤᱛ ᱫᱚ ᱦᱟᱯᱮ, ᱦᱟᱯᱮ᱾ ᱱᱤᱛᱚᱜ ᱩᱱᱤᱭᱟᱜ ᱡᱟᱸᱜᱟ ᱨᱮ, ᱩᱱᱤᱭᱟᱜ ᱡᱟᱸᱜᱟ ᱨᱮ᱾ ᱠᱟᱸᱫᱷᱮ ᱨᱮ, ᱠᱟᱸᱫᱷᱮ ᱨᱮ, ᱠᱟᱸᱫᱷᱮ ᱨᱮ᱾ ᱵᱟᱹᱵᱩ, ᱞᱟᱛᱟᱨ ᱢᱮ, ᱠᱟᱹᱴᱤᱡ ᱪᱩᱞᱩᱝ ᱞᱟᱛᱟᱨ ᱢᱮ, ᱠᱟᱹᱴᱤᱡ ᱪᱩᱞᱩᱝ ᱰᱟᱣᱩᱱ ᱢᱮ᱾ ᱟᱢ ᱦᱤᱡᱩᱜ ᱢᱮ, ᱟᱢ ᱦᱤᱡᱩᱜ ᱢᱮ᱾ ᱦᱳᱭ᱾ ᱫᱮ᱾ ᱢᱟ, ᱫᱮᱡᱚᱜ ᱢᱮ ᱢᱟᱹᱭ᱾ ᱵᱟᱹᱨᱩ, ᱡᱟᱸᱜᱟ, ᱡᱟᱸᱜᱟ, ᱦᱮᱸ᱾ ᱫᱮ᱾ ᱱᱮᱥᱮ᱾ ᱮ ᱢᱟᱹᱭ, ᱡᱟᱸᱜᱟ, ᱩᱱᱤᱭᱟᱜ ᱡᱟᱸᱜᱟ ᱨᱮ᱾ ᱡᱟᱸᱜᱟ ᱨᱮ ᱥᱮ? ᱭᱟ, ᱜᱚᱡ ᱠᱮᱫᱟᱢ ᱭᱟ᱾ ᱟᱹᱵᱤᱱ ᱫᱚᱱ ᱵᱤᱱ, ᱟᱹᱵᱤᱱ ᱫᱚᱱ ᱵᱤᱱ, ᱟᱹᱵᱤᱱ ᱫᱚᱱ ᱵᱤᱱ᱾ ᱩᱱᱤᱭᱟᱜ ᱦᱚᱲᱢᱚ ᱛᱮ ᱥᱮ ᱥᱤᱞᱤᱯᱚᱜ ᱠᱟᱱᱟᱭ, ᱚᱱᱟ ᱜᱮ ᱞᱟᱹᱭᱟ, "ᱯᱩᱡᱟ ᱫᱤ ᱦᱤᱡᱩᱜ ᱢᱮ, ᱡᱟᱢᱟ ᱨᱤᱧ ᱤᱭᱟᱹ᱾" ᱟᱪᱪᱷᱟ, ᱴᱷᱤᱠ ᱜᱮᱭᱟ, ᱦᱳᱭ, ᱦᱳᱭ, ᱦᱳᱭ᱾ ᱟᱪᱪᱷᱟ, ᱫᱮᱠᱷᱤ ᱪᱚᱞ᱾ ᱚᱸᱰᱮ ᱫᱮᱡ ᱞᱮᱠᱷᱟᱱ ᱜᱮ ᱛᱚ ᱦᱩᱭᱩᱜᱼᱟ᱾ ᱫᱮᱡᱚᱜ ᱢᱮ ᱚᱸᱰᱮ, ᱱᱤᱛᱚᱜ ᱫᱮᱡᱚᱜ ᱢᱮ᱾ ᱩᱱᱤ ᱩᱫᱩᱜ ᱠᱟᱱ ᱫᱚ᱾ ᱮᱭ, ᱚᱸᱰᱮ ᱪᱷᱚᱴᱟ ᱵᱤᱱ᱾ ᱪᱷᱚᱴᱟ ᱵᱤᱱ, ᱦᱳ᱾ ᱪᱷᱚᱴᱟ, ᱟᱪᱪᱷᱟ, ᱵᱟᱞᱮ ᱵᱟᱹᱞᱤᱧ ᱠᱟᱱᱟ᱾ ᱫᱮ, ᱫᱮ, ᱫᱮ᱾ ᱟᱡᱟ, ᱟᱡᱟ, ᱟᱡᱟ᱾ ᱮᱭ, ᱵᱟᱹᱵᱩ, ᱵᱟᱹᱵᱩ, ᱴᱷᱮᱞᱟ᱾ ᱚᱸᱰᱮ ᱡᱟᱸᱜᱟ ᱨᱮ ᱮᱢ ᱢᱮ, ᱡᱟᱸᱜᱟ ᱨᱮ ᱮᱢ ᱢᱮ, ᱡᱟᱸᱜᱟ ᱨᱮ ᱮᱢ ᱢᱮ, ᱠᱚᱫᱮ ᱨᱮ, ᱠᱟᱫᱮ ᱨᱮ᱾ ᱵᱟᱥ᱾ ᱟᱪᱪᱷᱟ, ᱴᱷᱤᱠ ᱜᱮᱭᱟ᱾ ᱦᱳᱭ, ᱱᱤᱛᱚᱜ ᱡᱟᱸᱜᱟ ᱚᱸᱰᱮ, ᱚᱸᱰᱮ, ᱦᱳᱭ, ᱡᱟᱸᱜᱟ ᱮᱢ ᱛᱟᱢ, ᱡᱟᱸᱜᱟ ᱮᱢ ᱛᱟᱢ᱾ ᱵᱟᱹᱭ ᱵᱟᱹᱭ ᱛᱮ᱾ ᱦᱳᱭ, ᱵᱟᱥ᱾ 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 ᱦᱮᱸ᱾ ᱢᱟᱢᱟ᱾ ᱦᱟᱯᱮ, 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 ᱦᱟᱯᱮ᱾ ᱛᱤᱸᱜᱩ ᱠᱟᱱᱟᱢ? ᱦᱚᱸ, ᱦᱚᱸ᱾ ᱦᱟᱯᱮ, ᱱᱩᱭ ᱫᱚ᱾ ᱦᱟᱯᱮ᱾ ᱮᱵᱟᱨ ᱤᱧ᱾ ᱛᱟᱦᱮᱸ ᱦᱚᱪᱚ᱾ ᱟᱹᱵᱤᱱ ᱫᱚᱱ ᱵᱤᱱ, ᱟᱹᱵᱤᱱ ᱫᱚᱱ ᱵᱤᱱ᱾ ᱛᱟᱦᱮᱸ ᱦᱚᱪᱚ, ᱟᱹᱵᱤᱱ ᱫᱚᱱ ᱵᱤᱱ᱾ ᱫᱚᱱ ᱵᱤᱱ᱾ ᱫᱚᱱ ᱵᱤᱱ᱾ ᱦᱳᱭ, ᱦᱳᱭ᱾ ᱦᱟᱱᱛᱮ ᱦᱚᱭ ᱢᱮ᱾ ᱛᱮᱧᱟᱝ ᱦᱚᱭ ᱢᱮ, ᱤᱫᱤ ᱠᱟᱛᱮ᱾ ᱛᱮᱧᱟᱝ! ᱦᱤᱡᱩᱜ ᱢᱮ᱾ ᱟᱞᱮ ᱥᱟᱦᱟᱜ ᱠᱟᱱᱟᱞᱮ᱾ ᱪᱚ, ᱪᱚ᱾ ᱤᱧ ᱥᱟᱦᱟᱜ ᱠᱟᱱᱟ᱾ ᱤᱧ ᱜᱮ᱾ ᱟᱪᱪᱷᱟ᱾ ᱵᱟᱹᱞᱤᱠᱟ ᱵᱟᱠᱷᱨᱟ ᱥᱚᱫᱨᱟ ᱛᱮᱧᱟᱝ ᱜᱮ ᱜᱤᱰᱤᱭ ᱠᱟᱱᱟ᱾ ᱦᱤᱡᱩᱜ᱾ ᱚᱠᱟᱨᱮ? ᱚᱸᱰᱮ ᱵᱮᱥ ᱜᱮᱭᱟ? ᱱᱚᱰᱮ ᱵᱟᱹᱞᱤ ᱜᱮᱭᱟ, ᱱᱚᱰᱮ ᱵᱟᱹᱞᱤ ᱜᱮᱭᱟ᱾ ᱠᱤᱱᱛᱩ ᱢᱟᱱᱮ ᱞᱟᱛᱟᱨ ᱠᱚᱢ ᱜᱮᱭᱟ ᱥᱮ, ᱛᱚ ᱡᱮᱢᱛᱤ ᱴᱨᱟᱭ ᱟᱢ ᱡᱮ ᱱᱚᱣᱟ ᱯᱤᱪᱷᱚᱱ ᱡᱮᱢᱛᱤ ᱧᱩᱨᱩᱜ ᱢᱟ, ᱡᱮᱢᱛᱤ ᱦᱟᱞᱠᱟᱜ ᱟᱢ᱾ ᱵᱟᱨᱚ᱾ ᱪᱚᱞᱚ᱾ ᱟᱹᱫᱤᱱᱟ᱾ ᱪᱚᱞᱚ᱾ ᱚᱸᱰᱮ ᱜᱤᱧ ᱫᱚᱱ ᱞᱟᱹᱜᱤᱫ, ᱪᱮᱫ? ᱪᱚᱞᱚ᱾ ᱢᱮᱛᱟ ᱠᱮᱫᱤᱧ ᱡᱟᱸᱜᱟ ᱟᱞᱚᱢ ᱫᱚᱦᱚᱭᱟ, ᱩᱱᱤ ᱚᱱᱟ ᱡᱟᱸᱜᱟ ᱛᱮᱜᱮ ᱫᱚᱦᱚᱭᱮᱜᱼᱟᱭ᱾ ᱵᱟᱭ ᱦᱤᱡᱩᱜ᱾ ᱵᱟ᱾ ᱵᱟᱝᱟ, ᱵᱟᱹᱞᱤ ᱜᱮ ᱫᱚ᱾ ᱵᱟᱹᱞᱤ ᱜᱮᱭᱟ ᱱᱚᱰᱮ ᱫᱚ᱾